ᱪᱚᱞᱚ᱾ ᱨᱮᱰᱤ ᱦᱩᱭᱱᱟ? ᱪᱚᱞᱚ, ᱛᱤᱦᱤᱧ ᱵᱚᱱ ᱯᱟᱲᱦᱟᱣᱟ ᱮᱭᱟᱭ ᱢᱟᱦᱟ, ᱟᱨ ᱮᱭᱟᱭ ᱢᱟᱦᱟ ᱨᱮᱱᱟᱜ ᱧᱩᱛᱩᱢ ᱵᱚᱱ ᱧᱮᱞᱟ, ᱪᱮᱫ ᱪᱮᱫ ᱢᱮᱱᱟᱜᱼᱟ ᱟᱨ ᱚᱠᱟ ᱚᱠᱟ ᱢᱮᱱᱟᱜᱼᱟ᱾ ᱮᱭᱟᱭ ᱢᱟᱦᱟ ᱢᱟᱱᱮ 7 ᱫᱤᱱ ᱨᱮᱱᱟᱜ ᱧᱩᱛᱩᱢ᱾ ᱛᱚ 7 ᱫᱤᱱ ᱨᱮᱱᱟᱜ ᱧᱩᱛᱩᱢ ᱫᱚ ᱚᱠᱟ ᱚᱠᱟ ᱠᱟᱱᱟ, ᱫᱮᱞᱟ ᱵᱚᱱ ᱧᱮᱞ ᱞᱮᱜᱮ᱾ ᱯᱩᱭᱞᱩ ᱨᱮᱵᱚᱱ ᱧᱮᱞ ᱮᱫᱟ ᱢᱤᱫ ᱨᱮ, ᱱᱚᱣᱟ ᱫᱚ ᱠᱟᱱᱟ ᱥᱤᱸᱜᱤ ᱢᱟᱦᱟ, ᱡᱟᱦᱟᱸ ᱫᱚᱵᱚᱱ ᱢᱮᱛᱟᱜ ᱠᱟᱱᱟ ᱦᱤᱱᱫᱤ ᱛᱮᱫᱚ ᱨᱚᱵᱤᱵᱟᱨ, ᱤᱝᱨᱮᱡᱤ ᱛᱮᱫᱚ ᱥᱟᱱᱰᱮ᱾ ᱵᱟᱨ ᱨᱮᱱᱟᱜ ᱵᱚᱱ ᱧᱮᱞᱟ ᱚᱛᱮ ᱢᱟᱦᱟ, ᱚᱱᱟ ᱫᱚ ᱦᱩᱭᱩᱜ ᱠᱟᱱᱟ ᱦᱤᱱᱫᱤ ᱛᱮᱫᱚ ᱥᱳᱢᱵᱟᱨ, ᱤᱝᱞᱤᱥ ᱛᱮᱫᱚ ᱢᱚᱱᱰᱮ, ᱴᱷᱤᱠ? ᱩᱥᱠᱮ ᱵᱟᱫ ᱵᱚᱱ ᱧᱮᱞᱟ ᱵᱟᱞᱮ ᱢᱟᱦᱟ, ᱡᱟᱦᱟᱸ ᱦᱤᱱᱫᱤ ᱛᱮᱫᱚ ᱢᱚᱝᱜᱚᱞᱵᱟᱨ ᱟᱨ ᱤᱝᱞᱤᱥ ᱛᱮᱫᱚ ᱴᱤᱭᱩᱥᱰᱮ᱾ ᱛᱟᱨ ᱵᱟᱫᱮ ᱵᱚᱱ ᱧᱮᱞᱟ ᱥᱟᱹᱜᱩᱱ ᱢᱟᱦᱟ, ᱡᱟᱦᱟᱸ ᱫᱚ ᱦᱤᱱᱫᱤ ᱛᱮᱫᱚ ᱵᱩᱫᱷᱵᱟᱨ ᱠᱚ ᱢᱮᱛᱟᱜᱼᱟ ᱟᱨ ᱤᱝᱞᱤᱥ ᱛᱮᱫᱚ ᱣᱮᱰᱱᱮᱥᱰᱮ᱾ ᱩᱥᱠᱮ ᱵᱟᱫ ᱵᱚᱱ ᱧᱮᱞᱟ ᱥᱟᱹᱨᱫᱤ ᱢᱟᱦᱟ, ᱡᱟᱦᱟᱸ ᱫᱚᱵᱚᱱ ᱢᱮᱛᱟᱜᱼᱟ ᱜᱩᱨᱩᱵᱟᱨ ᱥᱮ ᱵᱨᱤᱦᱚᱥᱯᱚᱛᱤᱵᱟᱨ ᱟᱨ ᱤᱝᱞᱤᱥ ᱛᱮᱫᱚ ᱵᱚᱱ ᱢᱮᱛᱟᱜᱼᱟ ᱛᱷᱟᱨᱥᱰᱮ᱾ ᱪᱚᱞᱚ ᱞᱟᱦᱟ ᱵᱚᱱ ᱧᱮᱞᱟ᱾ ᱛᱩᱨᱩᱭ ᱨᱮᱫᱚ ᱢᱮᱱᱟᱜᱼᱟ ᱡᱟᱹᱨᱩᱢ ᱢᱟᱦᱟ, ᱡᱟᱦᱟᱸ ᱫᱚᱵᱚᱱ ᱢᱮᱛᱟᱜ ᱠᱟᱱᱟ ᱥᱩᱠᱨᱩᱵᱟᱨ ᱟᱨ ᱤᱝᱞᱤᱥ ᱛᱮᱫᱚ ᱯᱷᱨᱟᱭᱰᱮ᱾ ᱟᱨ ᱢᱩᱪᱟᱹᱫ ᱨᱮᱫᱚ ᱵᱚᱱ ᱧᱮᱞᱟ ᱧᱩᱦᱩᱢ ᱢᱟᱦᱟ, ᱡᱟᱦᱟᱸ ᱫᱚ ᱥᱚᱱᱤᱵᱟᱨ᱾ ᱥᱚᱱᱤᱵᱟᱨ ᱫᱚᱵᱚᱱ ᱢᱮᱛᱟᱜᱼᱟ ᱟᱵᱚ ᱫᱚ ᱧᱩᱦᱩᱢ ᱢᱟᱦᱟ, ᱴᱷᱤᱠ? ᱩᱥᱠᱮ ᱵᱟᱫ ᱧᱩᱦᱩᱢ ᱵᱟᱫᱮ ᱪᱤᱠᱟᱹᱜ ᱛᱟᱵᱚᱱᱟ? ᱥᱤᱸᱜᱩᱜ ᱛᱟᱵᱚᱱᱟ, ᱚᱱᱟ ᱫᱚ ᱥᱤᱸᱜᱮ ᱢᱟᱦᱟ, ᱴᱷᱤᱠ? ᱛᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱨᱚ ᱡᱩᱫᱟᱹ ᱠᱞᱟᱥ᱾